ᱡᱚᱭ ᱢᱟᱹᱥᱤ ᱡᱚᱛᱚ ᱠᱚ᱾ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱹᱱᱟᱹᱧ᱾ ᱯᱨᱚᱵᱷᱩᱣᱟᱜ ᱢᱚᱦᱤᱢᱟ ᱦᱩᱭᱩᱜ ᱛᱟᱭ ᱢᱟ᱾ ᱟᱥᱚᱜ ᱠᱟᱹᱱᱟᱹᱧ ᱟᱯᱮ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱟᱨ ᱡᱩᱫᱤ ᱡᱟᱦᱟᱸᱭ ᱡᱤᱵᱚᱱ ᱨᱮ ᱚᱥᱟᱱᱛᱤ ᱢᱮᱱᱟᱜ ᱠᱷᱟᱡ ᱥᱮ ᱟᱯᱮ ᱚᱥᱟᱱᱛᱤ ᱛᱟᱞᱟ ᱨᱮᱯᱮ ᱛᱟᱦᱮᱱ ᱠᱟᱱ ᱠᱷᱟᱱ, ᱵᱷᱚᱨᱥᱟ ᱯᱨᱚᱵᱷᱩ ᱨᱮ ᱫᱚᱦᱚᱭ ᱯᱮ᱾ ᱤᱥᱚᱨ ᱟᱯᱮ ᱜᱚᱲᱚ ᱯᱮᱭᱟ, ᱩᱱᱤ ᱟᱹᱭᱩᱨ ᱯᱮᱭᱟ᱾ ᱟᱨ ᱡᱩᱫᱤ ᱡᱟᱦᱟᱸᱭ ᱟᱡ ᱢᱚᱛᱚᱡ ᱜᱮ ᱠᱷᱟᱱ, ᱡᱩᱫᱤ ᱢᱤᱫ ᱡᱮ ᱜᱚᱲᱚ ᱦᱚᱲ ᱵᱟᱹᱱᱩᱜ ᱠᱚ ᱠᱷᱟᱡ, ᱦᱩᱫᱤᱥᱚᱜ ᱠᱟᱱ ᱠᱷᱟᱡ, ᱜᱷᱟᱨᱚᱸᱡᱽ ᱨᱮ ᱦᱚᱲ ᱢᱮᱱᱟᱜ ᱠᱚ ᱨᱮ ᱵᱟᱹᱱᱩᱜ ᱞᱮᱠᱟᱭ ᱟᱹᱭᱠᱟᱹᱣᱮᱫ ᱠᱟᱱ ᱠᱷᱟᱡ, ᱢᱮᱱᱠᱷᱟᱱ ᱩᱱᱤ ᱦᱚᱲ ᱫᱚ ᱡᱤᱥᱩ ᱨᱮ ᱦᱤᱡᱩᱜ ᱨᱮᱭᱟᱜ ᱡᱟᱹᱨᱩᱲ ᱢᱮᱱᱟᱜᱼᱟ᱾ ᱟᱨ ᱩᱱᱤ ᱡᱤᱥᱩ ᱚᱠᱚᱭ ᱨᱮ ᱵᱤᱥᱣᱟᱹᱥ ᱟᱨ ᱯᱟᱹᱛᱭᱟᱹᱣ ᱛᱮ ᱦᱚᱦᱚᱣᱟᱭ, ᱩᱱᱤ ᱫᱚ ᱡᱟᱭᱡᱩᱜᱽ ᱡᱤᱭᱚᱱᱮ ᱧᱟᱢᱟ ᱟᱨ ᱠᱩᱥᱤ ᱨᱟᱹᱥᱠᱟᱹ ᱚᱱᱛᱚᱨᱮ ᱧᱟᱢᱟ᱾ ᱡᱩᱫᱤ ᱡᱟᱦᱟᱸ ᱛᱤᱱᱟᱹᱜ ᱴᱟᱠᱟ ᱯᱚᱭᱥᱟ ᱛᱟᱦᱮᱱ, ᱡᱩᱫᱤ ᱢᱚᱱ ᱨᱮ ᱥᱟᱱᱛᱤ ᱵᱟᱹᱱᱩᱜ ᱠᱷᱟᱡ, ᱪᱮᱫ ᱞᱟᱵᱷ ᱵᱟᱹᱱᱩᱜᱼᱟ᱾ ᱚᱱᱟ ᱠᱟᱨᱚᱱ ᱛᱮ ᱟᱵᱚ ᱥᱟᱱᱛᱤ ᱞᱟᱜᱟᱣ ᱵᱚᱱᱟ᱾ ᱚᱱᱟ ᱥᱟᱱᱛᱤ ᱚᱠᱚᱭ ᱦᱚᱸ ᱵᱟᱭ ᱮᱢ ᱫᱟᱲᱮᱭᱟᱵᱚᱱᱟ, ᱢᱮᱱᱠᱷᱟᱱ ᱡᱤᱥᱩ ᱢᱟᱹᱥᱤ ᱮᱢᱟ ᱵᱚᱱ ᱠᱟᱱᱟ᱾ ᱩᱱᱤ ᱴᱷᱮᱡ ᱜᱮ ᱵᱚᱱ ᱥᱩᱨᱩᱜᱼᱟ, ᱩᱱᱤ ᱵᱚᱱ ᱥᱟᱨᱦᱟᱣᱮᱭᱟ᱾ ᱠᱟᱨᱚᱱ ᱯᱨᱚᱵᱷᱩ ᱢᱟᱹᱥᱤ ᱫᱚ ᱟᱹᱰᱤ ᱢᱟᱨᱟᱝ ᱤᱥᱚᱨ ᱠᱟᱱᱟ, ᱡᱚᱛᱚ ᱦᱚᱲᱮ ᱫᱩᱞᱟᱹᱲᱮᱫ ᱠᱚ ᱠᱟᱱᱟ᱾ ᱟᱯᱮ ᱤᱥᱚᱨ ᱟᱯᱮ ᱡᱚᱛᱚ ᱦᱚᱲᱮ ᱵᱷᱚᱨ ᱟᱯᱮ ᱢᱟ᱾